ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱧᱮᱞ ᱛᱟᱵᱚᱱ ᱯᱮ, ᱟᱸᱡᱚᱢ ᱛᱟᱵᱚᱱ ᱯᱮ ᱛᱮᱦᱮᱧᱟᱜ ᱠᱷᱚᱵᱚᱨ᱾ ᱪᱟᱞᱟᱣᱮᱱ ᱤᱝᱨᱮᱡᱤ 2/2/25 ᱢᱟᱹᱦᱤᱛ ᱨᱚᱵᱤᱵᱟᱨ ᱵᱟᱨᱞᱤ ᱩᱛᱛᱚᱨ ᱯᱟᱲᱟ ᱨᱩᱥᱤᱠᱟ ᱢᱟᱱᱰᱩᱣᱟᱜ ᱠᱩᱨᱩᱢᱩᱴᱩ ᱛᱮ ᱟᱹᱰᱤ ᱡᱟᱠ ᱡᱚᱢᱚᱠ ᱥᱟᱞᱟᱜ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱡᱟᱱᱟᱢ ᱢᱟᱦᱟ ᱠᱚ ᱢᱟᱱᱟᱣ ᱠᱮᱫᱟ᱾ ᱛᱟᱦᱮᱸ ᱠᱟᱱᱟ ᱠᱚ ᱢᱟᱹᱱᱟᱱ ᱯᱮᱲᱟ ᱞᱮᱠᱟᱛᱮ ᱥᱟᱦᱤᱛᱛᱚ ᱮᱠᱟᱰᱮᱢᱤ ᱡᱩᱵᱚ ᱯᱩᱨᱚᱥᱠᱟᱨᱮ ᱧᱟᱢ ᱟᱠᱟᱫ ᱫᱤᱞᱞᱤ ᱠᱷᱚᱱ ᱢᱟᱹᱭ ᱥᱩᱪᱤᱛᱨᱟ ᱦᱟᱸᱥᱫᱟ, ᱯᱚᱪᱷᱤᱢ ᱵᱚᱝᱜᱚ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱮᱣᱟᱨᱰ ᱮ ᱧᱟᱢ ᱟᱠᱟᱫ ᱥᱩᱱᱤᱞ ᱵᱚᱨᱚᱱ ᱢᱩᱨᱢᱩ, ᱟᱨᱦᱚᱸ ᱯᱳᱭᱞᱳ ᱩᱛᱟᱹᱨ ᱨᱤᱱᱤᱡ ᱢᱟᱨᱮᱭᱟᱱ ᱜᱟᱹᱠᱷᱩᱲᱟᱱ ᱚᱱᱚᱞᱤᱭᱟᱹ ᱥᱟᱦᱤᱛᱛᱚ ᱮᱠᱟᱰᱮᱢᱤ ᱯᱩᱨᱚᱥᱠᱟᱨ ᱧᱟᱢ ᱟᱠᱟᱫ ᱢᱟᱱᱚᱛᱟᱱ ᱵᱟᱫᱚᱞ ᱦᱮᱢᱵᱨᱚᱢ, ᱛᱟᱦᱮᱸ ᱠᱟᱱᱟᱭ ᱢᱟᱱᱚᱛᱟᱱ ᱥᱩᱠᱪᱟᱸᱫᱽ ᱥᱚᱨᱮᱱ ᱨᱚᱥᱤᱠᱟ ᱢᱟᱱᱰᱩᱣᱟ ᱯᱨᱮᱥᱤᱰᱮᱱᱴ, ᱟᱨᱦᱚᱸ ᱟᱭᱢᱟ ᱢᱟᱹᱡᱷᱤ ᱵᱟᱵᱟ, ᱢᱟᱹᱡᱷᱤ ᱟᱭᱳ, ᱯᱟᱨᱜᱟᱱᱟ ᱵᱟᱵᱟ ᱠᱚ ᱛᱟᱦᱮᱸ ᱠᱟᱱᱟ᱾ ᱚᱱᱟ ᱥᱟᱶᱛᱮ ᱦᱚᱱ ᱦᱚᱯᱚᱱ ᱦᱚᱸᱠᱚ ᱛᱟᱦᱮᱸ ᱠᱟᱱᱟ᱾ ᱢᱟ ᱮᱱᱠᱷᱟᱱ ᱱᱤᱛᱚᱜ ᱫᱚ ᱟᱨᱦᱚᱸ ᱢᱩᱪᱟᱹᱫ ᱨᱮ ᱢᱟᱱᱚᱛᱟᱱ ᱟᱵᱷᱚᱱᱤ ᱥᱚᱨᱮᱱᱟᱜ ᱫᱟᱢᱟᱱ ᱠᱟᱛᱷᱟ ᱵᱚᱱ ᱟᱸᱡᱚᱢ ᱜᱚᱫ ᱞᱟᱹᱜᱤᱫ᱾ ᱥᱩᱥᱟᱹᱨ ᱜᱟᱶᱛᱟ ᱠᱚ ᱛᱮᱭᱟᱨ ᱨᱟᱠᱟᱵ ᱠᱮᱫᱟ᱾ ᱟᱨ ᱤᱱᱟᱹ ᱥᱮᱨᱢᱟ ᱜᱮ ᱨᱮᱡᱤᱥᱴᱨᱤ ᱦᱚᱸ ᱨᱮᱡᱤᱥᱴᱨᱤ ᱮᱱᱟ᱾ 1972 ᱥᱟᱞ ᱠᱷᱚᱱ ᱯᱮ ᱪᱟᱸᱫᱚᱠᱤᱭᱟᱹ ᱥᱟᱶᱦᱮᱫ ᱯᱟᱛᱷᱟᱢ ᱥᱩᱥᱟᱹᱨ ᱰᱟᱦᱟᱨ ᱩᱪᱷᱟᱹᱱ ᱞᱮᱱᱟ᱾ ᱩᱱ ᱚᱠᱛᱮ ᱯᱩᱨᱩᱞᱤᱭᱟᱹ ᱴᱟᱣᱩᱱ ᱨᱮᱭᱟᱜ ᱱᱚᱰᱤᱦᱟ ᱨᱮ ᱥᱩᱥᱟᱹᱨ ᱜᱟᱶᱛᱟ ᱨᱮᱭᱟᱜ ᱚᱯᱷᱤᱥ ᱡᱷᱤᱡ ᱮᱱᱟ, ᱥᱟᱶᱛᱮ ᱚᱸᱰᱮ ᱢᱤᱫᱴᱟᱝ ᱞᱟᱭᱵᱨᱮᱨᱤ ᱦᱚᱸᱠᱚ ᱵᱮᱱᱟᱣ ᱞᱮᱫᱟ᱾ ᱩᱱ ᱚᱠᱛᱮ ᱫᱤᱠᱩ ᱦᱚᱛᱮᱛᱮ ᱟᱵᱚᱨᱮᱱ ᱛᱤᱨᱞᱟᱹ ᱠᱚ ᱪᱮᱛᱟᱱ ᱫᱷᱚᱨᱚᱢ ᱱᱟᱪᱟᱣ ᱨᱮᱭᱟᱜ ᱜᱷᱚᱴᱚᱱ ᱫᱚ ᱡᱟᱣᱜᱮ ᱦᱩᱭ ᱦᱤᱡᱩᱜ ᱠᱟᱱ ᱛᱟᱦᱮᱸ ᱠᱟᱱᱟ᱾ ᱫᱤᱠᱩ ᱯᱩᱥᱤ ᱠᱚ ᱦᱚᱲ ᱦᱚᱯᱚᱱ ᱥᱮ ᱟᱹᱫᱤᱵᱟᱹᱥᱤ ᱠᱚ ᱮᱴᱟᱜ ᱢᱮᱫ ᱛᱮᱠᱚ ᱧᱮᱞᱮᱫ ᱠᱚ ᱛᱟᱦᱮᱸ ᱠᱟᱱᱟ᱾ ᱚᱯᱷᱤᱥ ᱟᱫᱟᱞᱚᱛ ᱠᱚᱨᱮ ᱦᱚᱸ ᱱᱩᱠᱨᱤ ᱪᱟᱹᱠᱨᱤ ᱨᱮ ᱵᱚᱞᱚᱱ ᱟᱹᱰᱤ ᱟᱡᱷᱟᱴ ᱜᱮ ᱛᱟᱦᱮᱸ ᱠᱟᱱᱟ᱾ ᱥᱚᱝᱜᱚᱴᱷᱚᱱ ᱵᱮᱨᱮᱫ ᱮᱱᱠᱷᱟᱱ ᱚᱱᱟ ᱠᱚᱨᱮᱱᱟᱜ ᱪᱟᱸᱜᱟ ᱠᱚᱦᱚᱸ ᱵᱟᱹᱭ ᱵᱟᱹᱭ ᱛᱮ ᱡᱷᱤᱡ ᱮᱦᱚᱵ ᱮᱱᱟ᱾ ᱡᱩᱢᱤᱫᱚᱜ ᱠᱚ ᱮᱦᱚᱵ ᱮᱱᱟ ᱦᱚᱲ ᱦᱚᱯᱚᱱ᱾ ᱴᱷᱤᱠ ᱚᱱᱠᱟᱱ ᱚᱠᱛᱚ ᱜᱮ ᱢᱤᱫ ᱢᱟᱨᱟᱝ ᱜᱷᱚᱴᱚᱱᱟ ᱜᱷᱚᱴᱟᱣ ᱮᱱᱟ᱾ ᱢᱟᱲᱟᱝ ᱨᱮᱜᱮ ᱪᱟᱪᱞᱟᱣ ᱜᱚᱢᱠᱮᱭ ᱞᱟᱹᱭ ᱞᱮᱫ ᱛᱟᱦᱮᱱᱟ ᱡᱮ ᱥᱟᱱᱛᱟᱲᱟᱜ ᱯᱟᱛᱟ ᱨᱮᱫᱚ ᱫᱤᱠᱩ ᱠᱚ ᱵᱚᱞᱚᱱ ᱠᱚ ᱢᱟᱱᱟ ᱞᱮᱫᱟ ᱥᱟᱱᱛᱟᱲ ᱦᱚᱯᱚᱱ ᱩᱱ ᱚᱠᱛᱮ ᱨᱮ᱾ ᱵᱟᱱᱫᱣᱟᱱ ᱛᱷᱟᱱᱟ ᱟᱣᱛᱟ ᱨᱮᱱᱟᱜ ᱢᱮᱱᱟᱜ ᱠᱮᱸᱫᱟᱯᱟᱲᱟ ᱨᱮ ᱚᱸᱰᱮ ᱥᱮᱨᱢᱟ ᱠᱮ ᱥᱮᱨᱢᱟ ᱨᱩᱦᱱᱤ ᱯᱚᱨᱚᱵᱽ ᱦᱩᱭᱩᱜ ᱠᱟᱱ ᱛᱟᱦᱮᱸ ᱠᱟᱱᱟ᱾ ᱚᱱᱟ ᱯᱚᱨᱚᱵᱽ ᱧᱮᱧᱮᱞ ᱵᱟᱨᱭᱟ ᱯᱩᱞᱤᱥ ᱥᱤᱵᱷᱤᱞ ᱰᱨᱮᱥ ᱛᱮᱠᱤᱱ ᱵᱚᱞᱚ ᱞᱮᱱᱠᱷᱟᱱ ᱦᱚᱲ ᱦᱚᱯᱚᱱ ᱫᱚ ᱫᱚᱢᱮ ᱠᱚ ᱫᱟᱞ ᱠᱮᱫ ᱠᱤᱱᱟ᱾ ᱚᱱᱟ ᱛᱟᱭᱚᱢ ᱟᱹᱰᱤ ᱥᱟᱸᱜᱮ ᱯᱩᱞᱤᱥ ᱦᱮᱡ ᱠᱟᱛᱮ ᱩᱱᱠᱤᱱ ᱠᱚ ᱩᱫᱽᱫᱷᱟᱹᱨ ᱞᱮᱫ ᱠᱤᱱᱟ᱾ ᱢᱤᱫ ᱵᱟᱨ ᱵᱩᱞ ᱛᱳᱦᱮᱞ ᱛᱟᱦᱮᱸ ᱠᱟᱱ ᱦᱚᱲ ᱦᱚᱯᱚᱱ ᱫᱚ ᱯᱟᱛᱟ ᱴᱟᱺᱰᱤ ᱠᱷᱚᱱᱟᱜ ᱠᱚ ᱥᱟᱵ ᱤᱫᱤ ᱠᱮᱫ ᱠᱚᱣᱟ ᱛᱷᱟᱱᱟ ᱛᱮ᱾ ᱛᱷᱟᱱᱟ ᱨᱮ ᱤᱫᱤ ᱠᱟᱛᱮ ᱟᱹᱰᱤ ᱜᱮ ᱥᱟᱥᱮᱛ ᱱᱟᱦᱟᱪᱟᱨ ᱠᱚ ᱪᱟᱞᱟᱣ ᱠᱮᱫᱟ᱾ ᱩᱱ ᱚᱠᱛᱮ ᱥᱟᱨᱚᱫᱟ ᱯᱨᱚᱥᱟᱫᱽ ᱠᱤᱥᱠᱩ, ᱜᱳᱢᱚᱥᱛᱟ ᱯᱨᱚᱥᱟᱫᱽ ᱥᱚᱨᱮᱱ, ᱡᱟᱜᱽᱨᱚᱱ ᱥᱚᱨᱮᱱ ᱮᱢᱟᱱ ᱠᱚ ᱟᱹᱭᱩᱨ ᱛᱮ ᱵᱟᱝ ᱨᱮᱦᱚᱸ 30,000 ᱦᱚᱲ ᱵᱟᱱᱫᱷᱣᱟᱱ ᱛᱷᱟᱱᱟ ᱠᱚ ᱜᱷᱮᱨᱟᱣ ᱠᱮᱫᱟ᱾ ᱢᱩᱪᱟᱹᱫ ᱨᱮ ᱥᱚᱠᱛᱤ ᱜᱷᱳᱥ, ᱥᱚᱠᱛᱤ ᱜᱷᱳᱥ ᱢᱤᱫᱴᱟᱝ ᱫᱟᱨᱚᱜᱟᱭ ᱛᱟᱦᱮᱸ ᱠᱟᱱᱟ᱾ ᱥᱟᱱᱛᱟᱲ ᱦᱩᱞ ᱨᱮ ᱵᱚᱱ ᱟᱸᱡᱚᱢ ᱠᱟᱫᱟ ᱢᱚᱦᱮᱱ ᱫᱟᱨᱚᱜᱟᱣᱟᱜ ᱠᱟᱛᱷᱟ, ᱚᱱᱠᱟᱜᱮ ᱥᱚᱠᱛᱤ ᱜᱷᱳᱥ ᱦᱚᱸ ᱚᱱᱟ ᱮᱞᱟᱠᱟ ᱨᱮ ᱟᱹᱰᱤ ᱧᱩᱛᱩᱢᱟᱱᱟᱜ ᱫᱟᱨᱚᱜᱟ, ᱟᱹᱰᱤ ᱠᱚᱰᱨᱟ ᱥᱟᱥᱮᱛ ᱮ ᱮᱢᱚᱜ ᱠᱟᱱ ᱛᱟᱦᱮᱸᱱᱟ᱾ 30,000 ᱦᱚᱲ ᱫᱟᱢᱫᱟᱢ ᱛᱷᱟᱱᱟ ᱠᱚ ᱜᱷᱮᱨᱟᱣ ᱞᱮᱫᱟ᱾ ᱩᱱᱨᱮ ᱥᱚᱠᱛᱤ ᱜᱷᱳᱥ ᱧᱩᱛᱩᱢᱟᱱ ᱡᱟᱦᱟᱸᱭ ᱫᱟᱨᱚᱜᱟᱭ ᱛᱟᱦᱮᱸ ᱠᱟᱱᱟ, ᱟᱭᱟᱜ ᱨᱤᱵᱷᱚᱞᱵᱷᱟᱨ ᱚᱰᱚᱠ ᱠᱟᱛᱮ ᱴᱮᱵᱤᱞ ᱨᱮᱭ ᱫᱚᱦᱚ ᱠᱮᱫᱟ ᱟᱨ ᱡᱚᱦᱟᱨ ᱠᱮᱫᱟ ᱫᱤᱥᱩᱣᱟᱹ ᱥᱟᱢᱟᱝ ᱨᱮ᱾ ᱢᱮᱱᱫᱟᱭ, "ᱵᱟᱹᱧ ᱫᱟᱲᱮ ᱞᱮᱱᱟ, ᱤᱧ ᱫᱚ ᱤᱠᱟᱹᱧ ᱠᱷᱚᱡᱚᱜ ᱠᱟᱱᱟ ᱟᱯᱮ ᱴᱷᱮᱱ᱾" ᱦᱩᱞᱜᱟᱹᱨᱤᱭᱟᱹ ᱠᱚ ᱥᱩᱢᱟᱹᱱ ᱮᱱᱟ᱾ ᱤᱱᱟᱹ ᱛᱟᱭᱚᱢ ᱜᱮ ᱯᱩᱨᱩᱞᱤᱭᱟᱹ ᱡᱮᱞᱟ ᱨᱮᱱᱟᱜ ᱢᱟᱱᱵᱟᱡᱟᱨ ᱛᱷᱟᱱᱟ ᱟᱣᱛᱟ ᱨᱮ ᱛᱟᱦᱮᱸ ᱠᱟᱱ ᱵᱚᱥᱚᱱᱛᱯᱩᱨ ᱡᱤᱭᱳᱞᱚᱡᱤᱠᱟᱞ ᱥᱟᱨᱵᱷᱮ ᱚᱯᱷ ᱤᱱᱰᱤᱭᱟ ᱨᱮᱱ ᱠᱟᱹᱢᱤᱭᱟᱹ ᱠᱚ ᱟᱹᱫᱤᱵᱟᱹᱥᱤ ᱥᱟᱱᱛᱟᱲ ᱛᱤᱨᱞᱟᱹ ᱪᱮᱛᱟᱱ ᱵᱮᱵᱟᱹᱲᱤᱡ ᱵᱮᱣᱦᱟᱨ ᱠᱷᱟᱹᱛᱤᱨ ᱵᱟᱱᱫᱣᱟᱱ ᱟᱨ ᱢᱟᱱᱵᱟᱡᱟᱨ ᱨᱮᱱ ᱟᱹᱫᱤᱵᱟᱹᱥᱤ ᱦᱚᱲ ᱡᱩᱢᱤᱫ ᱠᱟᱛᱮ ᱠᱚ ᱦᱩᱞᱥᱟᱹᱭ ᱞᱮᱫᱟ᱾ ᱚᱱᱟ ᱦᱚᱸ ᱥᱟᱨᱚᱫᱟ ᱯᱨᱚᱥᱟᱫᱽ ᱠᱤᱥᱠᱩ ᱟᱭᱳ᱾ 1979 ᱥᱟᱞ ᱨᱮ ᱵᱩᱲᱤᱵᱟᱸᱫᱷ ᱟᱛᱳ ᱨᱮ ᱢᱤᱫ ᱥᱟᱱᱛᱟᱲ ᱠᱩᱲᱤ ᱦᱚᱯᱚᱱᱟᱜ ᱫᱤᱠᱩ ᱦᱚᱲ ᱦᱚᱛᱮᱛᱮ ᱫᱷᱚᱨᱚᱢ ᱱᱟᱥᱟᱣ ᱜᱷᱚᱴᱚᱱᱟ ᱨᱮ ᱡᱟᱢᱛᱩᱲᱤ ᱨᱮ ᱰᱮᱯᱩᱴᱮᱥᱚᱱ ᱮᱢ ᱠᱚ ᱮᱢ ᱞᱮᱫᱟ ᱥᱟᱨᱚᱫᱟ ᱯᱨᱚᱥᱟᱫᱽ ᱠᱤᱥᱠᱩ ᱟᱭᱳ ᱛᱮ᱾ ᱤᱱᱟᱹ ᱥᱮᱨᱢᱟ ᱨᱮᱜᱮ ᱢᱟᱱᱵᱟᱡᱟᱨ 2 ᱱᱚᱢᱵᱚᱨ ᱵᱞᱚᱠ ᱨᱮ ᱡᱚᱵ ᱮᱥᱤᱥᱴᱮᱱᱴ ᱦᱩᱫᱟᱹ ᱨᱮ ᱟᱹᱫᱤᱵᱟᱹᱥᱤ ᱨᱟᱠᱟ ᱫᱚᱦᱚ ᱵᱟᱝ ᱛᱟᱦᱮᱸ ᱠᱟᱱ ᱠᱷᱟᱹᱛᱤᱨ ᱟᱭᱤᱱ ᱚᱢᱟᱱᱱᱚ ᱟᱱᱫᱳᱞᱚᱱ ᱨᱮ ᱥᱮᱞᱮᱫ ᱠᱟᱛᱮ ᱜᱨᱮᱯᱛᱟᱨ ᱦᱚᱪᱚ ᱞᱮᱱᱟ ᱱᱩᱭ ᱠᱚᱵᱤ ᱛᱟᱵᱚᱱ ᱥᱟᱨᱚᱫᱟ ᱯᱨᱚᱥᱟᱫᱽ ᱠᱤᱥᱠᱩ᱾ 1980 ᱥᱟᱞ ᱨᱮ ᱡᱟᱢᱛᱩᱲᱤᱭᱟᱹ ᱵᱞᱚᱠ ᱨᱮ ICDS ᱨᱮ ᱦᱚᱲ ᱦᱚᱯᱚᱱ ᱪᱟᱹᱠᱨᱤ ᱮᱢᱟ ᱠᱚ ᱨᱮᱭᱟᱜ ᱫᱟᱹᱵᱤ ᱟᱛᱮ ᱟᱹᱰᱤ ᱢᱟᱨᱟᱝ ᱦᱩᱞᱥᱟᱹᱭ ᱠᱚ ᱥᱟᱯᱲᱟᱣ ᱞᱮᱫᱟ᱾ ᱱᱚᱣᱟ ᱨᱮᱱ ᱟᱹᱭᱩᱨᱤᱭᱟᱹ ᱦᱚᱸᱭ ᱛᱟᱦᱮᱸ ᱠᱟᱱᱟ ᱥᱟᱨᱚᱫᱟ ᱯᱨᱚᱥᱟᱫᱽ ᱠᱤᱥᱠᱩ᱾ 1980 ᱥᱟᱞ ᱨᱮᱜᱮ ᱢᱤᱫᱴᱟᱝ ᱢᱟᱨᱟᱝ ᱜᱷᱚᱴᱚᱱᱟ ᱜᱷᱚᱴᱟᱣ ᱞᱮᱱᱟ᱾ ᱢᱟᱱᱵᱟᱡᱟᱨ ᱨᱮᱱ ᱢᱤᱫ ᱵᱟᱨ ᱠᱩᱢᱩᱱᱤᱭᱟᱹ ᱫᱤᱠᱩ ᱦᱚᱯᱚᱱ ᱠᱷᱟᱲᱭᱟ ᱠᱚ ᱦᱚᱲ ᱦᱚᱯᱚᱱ ᱵᱤᱨᱩᱫᱷ ᱛᱮ ᱜᱩᱞᱤ ᱞᱤᱭᱟᱹᱣ ᱠᱚ ᱮᱦᱚᱵ ᱮᱱᱟ᱾ ᱚᱱᱟ ᱥᱮᱨᱢᱟ ᱨᱮᱭᱟᱜ 22ᱥᱮ ᱢᱟᱨᱪ ᱫᱚ ᱛᱟᱦᱮᱸ ᱠᱟᱱᱟ ᱵᱟᱹᱭᱥᱟᱹᱠᱷ 3 ᱢᱟᱦᱟ, ᱢᱮᱱᱫᱚ ᱵᱚᱨᱚ ᱯᱟᱛᱟ᱾ ᱯᱟᱛᱟ ᱴᱟᱺᱰᱤ ᱵᱚᱞᱚ ᱠᱟᱛᱮ ᱫᱤᱠᱩ ᱟᱨ ᱠᱷᱟᱲᱭᱟ ᱠᱚ ᱥᱟᱱᱛᱟᱲ ᱠᱩᱲᱤ ᱦᱚᱯᱚᱱᱟᱜ ᱜᱟᱫᱮᱞ ᱨᱮ ᱵᱚᱞᱚ ᱠᱟᱛᱮ ᱵᱮᱦᱩᱡᱩᱨ ᱠᱚ ᱫᱷᱩᱨᱟᱹᱣ ᱞᱮᱱᱟ᱾ ᱚᱱᱟ ᱨᱮᱭᱟᱜ ᱯᱨᱚᱛᱤᱵᱟᱫ ᱠᱚ ᱮᱦᱚᱵ ᱞᱮᱱᱠᱷᱟᱱ ᱥᱟᱱᱛᱟᱲ ᱦᱚᱯᱚᱱ ᱫᱚ ᱫᱚᱢᱮ ᱠᱚ ᱫᱟᱞ ᱦᱚᱪᱚᱭᱮᱱᱟ᱾ ᱯᱟᱞᱩ ᱴᱩᱰᱩ ᱧᱩᱛᱩᱢᱟᱱ ᱢᱤᱫ ᱦᱚᱲ ᱫᱚ ᱩᱢᱩᱞ ᱜᱤᱛᱤᱡ ᱮ ᱛᱟᱦᱮᱸ ᱠᱟᱱ ᱠᱷᱟᱹᱛᱤᱨ ᱵᱟᱭ ᱫᱟᱹᱲ ᱫᱟᱲᱮᱭᱟᱜ ᱛᱮ ᱚᱸᱰᱮ ᱠᱚ ᱫᱟᱞ ᱜᱚᱡ ᱞᱮᱫᱮᱭᱟ᱾ ᱚᱱᱟ ᱜᱷᱚᱴᱚᱱᱟ ᱨᱮ ᱦᱚᱸ ᱥᱟᱨᱚᱫ ᱵᱟᱵᱩᱣᱟᱜ ᱟᱹᱭᱩᱨ ᱛᱮ ᱡᱟᱢᱛᱩᱲᱤᱭᱟᱹ ᱯᱷᱟᱹᱲᱤ ᱠᱚ ᱜᱷᱮᱨᱟᱣ ᱞᱮᱫᱟ᱾ ᱟᱹᱰᱤ ᱢᱟᱨᱟᱝ ᱜᱷᱚᱴᱚᱱᱟ ᱜᱷᱚᱴᱟᱣ ᱠᱟᱱᱟ, ᱚᱱᱟ ᱨᱮᱱᱟᱜ ᱱᱟᱜᱟᱢ ᱫᱚ ᱟᱹᱰᱤ ᱢᱟᱨᱟᱝᱟ᱾ ᱚᱸᱰᱮᱱ ᱦᱚᱲ ᱠᱚ ᱨᱟᱹᱜᱤ ᱛᱮ ᱯᱨᱟᱭ 40-50 ᱴᱤ ᱠᱷᱟᱲᱭᱟ ᱟᱹᱛᱩ ᱠᱚ ᱨᱟᱯᱟᱜ ᱞᱮᱫ ᱛᱟᱦᱮᱸᱫ᱾ ᱟᱹᱰᱤ ᱜᱟᱱ ᱡᱩᱢᱤᱫ ᱠᱚ ᱛᱟᱦᱮᱸ ᱠᱟᱱᱟ ᱩᱱ ᱚᱠᱛᱚ᱾ 1982 ᱥᱟᱞ ᱨᱮᱭᱟᱜ 19 ᱥᱮᱯᱴᱮᱢᱵᱚᱨ, ᱯᱩᱨᱩᱞᱤᱭᱟᱹ ᱡᱮᱞᱟ ᱢᱟᱱᱵᱟᱡᱟᱨ ᱛᱷᱟᱱᱟ ᱨᱮᱭᱟᱜ ᱯᱟᱱᱰᱨᱟ ᱟᱛᱳ ᱨᱮ ᱜᱩᱦᱤᱨᱟᱢ ᱥᱚᱨᱮᱱ ᱟᱛᱳ ᱵᱟᱦᱮᱨ ᱞᱮᱫᱮᱭᱟ ᱠᱚ, ᱢᱟᱱᱮ ᱵᱟᱨ ᱥᱤᱥᱴᱮᱢ ᱛᱟᱦᱮᱸ ᱠᱟᱱᱟ ᱟᱵᱚᱣᱟᱜ ᱵᱟᱨ ᱥᱚᱢᱟᱡᱽ ᱨᱮ, ᱵᱟᱨ ᱫᱚᱦᱚ ᱠᱟᱛᱮ ᱠᱚ ᱫᱚᱦᱚ ᱞᱮᱫᱮᱭᱟ᱾ ᱛᱟᱭᱚᱢ ᱛᱮ ᱟᱛᱳ ᱠᱷᱚᱱ ᱞᱟᱜᱟ ᱠᱟᱛᱮ ᱦᱩᱲᱩ ᱪᱟᱣᱞᱮ ᱢᱤᱦᱩ ᱢᱮᱨᱚᱢ ᱠᱚ ᱟᱹᱛᱠᱤᱨ ᱞᱮᱫ ᱠᱚᱣᱟ᱾ ᱟᱛᱳ ᱦᱚᱲᱟᱜ ᱥᱟᱥᱮᱛ ᱱᱟᱦᱟᱪᱟᱨ ᱵᱟᱭ ᱥᱟᱦᱟᱣ ᱫᱟᱲᱮᱭᱟᱜ ᱠᱷᱟᱹᱛᱤᱨ ᱩᱱᱤ ᱫᱚ ᱜᱷᱟᱨᱚᱸᱡᱽ ᱦᱚᱲ ᱠᱚ ᱟᱛᱮ ᱛᱷᱟᱱᱟ ᱨᱮ ᱟᱥᱨᱟᱭ ᱦᱟᱛᱟᱣ ᱞᱮᱫᱟ᱾ ᱩᱱᱤ ᱫᱳᱜ ᱫᱟᱨᱟᱢᱮ ᱞᱟᱹᱜᱤᱫ ᱥᱟᱨᱚᱫᱟ ᱵᱟᱹᱵᱩ 1983 ᱥᱟᱞ ᱨᱮ ᱢᱚᱦᱚᱞ ᱜᱤᱨᱟᱹ ᱟᱲᱟᱜ ᱠᱟᱛᱮ ᱫᱩᱥᱤ ᱠᱚ ᱮᱨᱮᱥᱴ ᱥᱟᱶᱛᱮ ᱥᱟᱥᱮᱛ ᱨᱮᱭᱟᱜ ᱮ ᱫᱟᱹᱵᱤ ᱞᱮᱫᱟ᱾ ᱚᱱᱟ ᱜᱷᱚᱴᱚᱱᱟ ᱫᱚ ᱩᱱ ᱚᱠᱛᱮ ᱨᱮᱱ ᱰᱤᱮᱥᱯᱤ ᱢᱤᱢᱟᱝᱥᱟ ᱞᱮᱫ ᱛᱟᱦᱮᱸ ᱠᱟᱱᱟ᱾ ᱚᱱᱠᱟᱜᱮ 1984 ᱥᱟᱞ ᱨᱮᱭᱟᱜ ᱢᱟᱜᱽ ᱪᱟᱸᱫᱳ ᱢᱟᱱᱵᱟᱡᱟᱨ ᱛᱷᱟᱱᱟ ᱨᱮᱭᱟᱜ ᱵᱚᱲᱫᱚᱦᱤ ᱟᱛᱳ ᱨᱮ ᱰᱟᱹᱱ ᱰᱟᱹᱯᱟᱹᱱ ᱞᱟᱹᱭᱛᱮ ᱮᱯᱮᱨᱦᱮᱸᱰᱮᱡ ᱪᱟᱞᱟᱜ ᱠᱟᱱ ᱛᱟᱦᱮᱸ ᱠᱟᱱᱟ᱾ ᱰᱟᱹᱱ ᱞᱮᱠᱟᱱ ᱟᱸᱫᱷᱟ ᱯᱟᱹᱛᱭᱟᱹᱣ ᱥᱟᱦᱟᱭ ᱞᱟᱹᱜᱤᱫ ᱥᱟᱨᱚᱫᱟ ᱵᱟᱹᱵᱩᱭ ᱞᱟᱦᱟ ᱦᱮᱡ ᱞᱮᱱᱟ᱾ ᱱᱚᱝᱠᱟᱱᱟᱜ ᱥᱚᱢᱟᱡᱽ ᱥᱩᱥᱟᱹᱨ ᱠᱟᱹᱢᱤ ᱨᱮ ᱥᱟᱨᱚᱫᱟ ᱵᱟᱹᱵᱩ ᱫᱚ ᱥᱟᱨᱟ ᱠᱟᱹᱨᱤ ᱜᱮ ᱫᱟᱹᱲ ᱠᱷᱟᱫᱽᱞᱮ ᱟᱠᱟᱱᱟ᱾ ᱛᱚᱵᱮ ᱵᱟᱰᱟᱭ ᱠᱟᱱᱟ, ᱚᱱᱟ ᱠᱚ ᱟᱸᱫᱳᱲ ᱪᱷᱟᱲᱟ ᱠᱟᱛᱮ ᱦᱚᱸ ᱤᱢᱟᱨᱡᱮᱱᱥᱤ ᱯᱤᱨᱤᱭᱚᱰ ᱨᱮ ᱩᱱᱤ ᱫᱚ ᱥᱚᱨᱠᱟᱨ ᱵᱤᱨᱩᱫᱷ ᱨᱮ ᱨᱟᱥᱛᱟ ᱪᱟᱭ ᱵᱨᱤᱡᱽ ᱪᱟᱭ ᱟᱸᱫᱳᱲ ᱮ ᱮᱦᱚᱵ ᱞᱮᱫ ᱛᱟᱦᱮᱸ ᱠᱟᱱᱟ᱾ ᱠᱟᱹᱥᱟᱹᱭ ᱠᱩᱢᱟᱨᱤ ᱰᱮᱢ ᱛᱚᱞᱮᱫ ᱠᱷᱟᱱ ᱢᱟᱱ ᱫᱤᱥᱚᱢ ᱨᱮᱭᱟᱜ 111 ᱜᱚᱴᱟᱝ ᱟᱛᱳ ᱫᱟᱜ ᱨᱮ ᱩᱱᱩᱢ ᱰᱩᱵᱩᱡ ᱞᱮᱱᱟ᱾ ᱥᱟᱨᱚᱫᱟ ᱵᱟᱹᱵᱩ ᱛᱟᱠᱚ ᱚᱲᱟᱜ ᱥᱳᱨ ᱦᱟᱹᱵᱤᱡ ᱰᱮᱢ ᱨᱮᱭᱟᱜ ᱫᱟᱜ ᱥᱮᱴᱮᱨ ᱮᱱᱟ᱾ ᱢᱟᱱᱵᱟᱡᱟᱨ ᱥᱮᱱᱚᱜ ᱨᱮᱭᱟᱜ ᱢᱚᱴᱷᱮ 1 ᱜᱷᱚᱱᱴᱟ ᱨᱮᱭᱟᱜ ᱦᱚᱨ 3 ᱜᱷᱚᱱᱴᱟ ᱞᱟᱜᱟᱜ ᱠᱟᱱ ᱛᱟᱦᱮᱸ ᱠᱟᱱᱟ᱾ ᱴᱚᱴᱠᱚ ᱟᱨ ᱠᱟᱹᱥᱟᱹᱭ ᱜᱟᱲ ᱨᱮ ᱡᱟᱦᱟᱱ ᱯᱩᱞ ᱥᱮ ᱵᱨᱤᱡᱽ ᱵᱟᱹᱱᱩᱜᱼᱟ᱾ ᱥᱠᱩᱞ, ᱚᱯᱷᱤᱥ, ᱦᱟᱥᱯᱟᱛᱟᱞ ᱥᱮᱱᱚᱜ ᱨᱮ ᱡᱟᱸᱜᱮ ᱥᱤᱨᱡᱟᱹᱣ ᱮᱱᱟ᱾ ᱩᱱ ᱚᱠᱛᱚ ᱩᱱᱤ ᱫᱚ ᱢᱤᱫ ᱢᱟᱨᱟᱝ ᱟᱸᱫᱳᱲ ᱮ ᱥᱟᱯᱲᱟᱣ ᱞᱮᱫᱟ᱾ ᱛᱚᱵᱮ ᱡᱟᱹᱥᱛᱤ ᱠᱟᱭᱛᱮ ᱡᱟᱦᱟᱸ ᱠᱷᱟᱹᱛᱤᱨ ᱥᱟᱨᱚᱫᱟ ᱵᱟᱹᱵᱩ ᱫᱚ ᱥᱚᱢᱟᱡᱽ ᱨᱮ ᱵᱚᱱᱚᱫᱚᱞ ᱥᱮ ᱥᱩᱥᱟᱹᱨ ᱮ ᱟᱹᱜᱩ ᱟᱠᱟᱫᱟ, ᱚᱱᱟ ᱫᱚ ᱰᱟᱹᱱ ᱵᱤᱨᱩᱫᱷ ᱨᱮ ᱟᱸᱫᱳᱲ᱾ ᱢᱟᱱᱚᱛᱟᱱ ᱵᱟᱫᱚᱞ ᱦᱮᱢᱵᱨᱚᱢᱟᱜ ᱜᱟᱹᱠᱷᱩᱲᱟᱱ ᱠᱚᱣᱟᱜ ᱡᱤᱭᱚᱱ ᱪᱤᱛᱟᱹᱨ ᱯᱩᱛᱷᱤ ᱨᱮ ᱰᱟᱹᱱ ᱵᱟᱵᱚᱛ ᱨᱮ ᱥᱟᱨᱚᱫᱟ ᱵᱟᱹᱵᱩ ᱥᱟᱞᱟᱜ ᱢᱤᱫ ᱠᱩᱠᱞᱤ ᱨᱚᱯᱚᱲ ᱨᱮ ᱩᱱᱤ ᱫᱚᱭ ᱢᱮᱱ ᱟᱠᱟᱫᱟ, ᱟᱹᱰᱤ ᱫᱤᱱ ᱞᱟᱦᱟ ᱩᱱ ᱫᱚ ᱤᱧᱟᱹᱜ ᱩᱢᱮᱨ ᱠᱚᱢ ᱜᱮ ᱛᱟᱦᱮᱸ ᱠᱟᱱᱟ᱾ ᱚᱱᱟ ᱚᱠᱛᱚ ᱞᱟᱛᱟᱨ ᱠᱩᱞᱦᱤ ᱥᱮᱫ ᱨᱮ ᱯᱷᱟᱸᱠᱟ ᱡᱟᱭᱜᱟ ᱨᱮ ᱫᱟᱨᱮ ᱩᱢᱩᱞ ᱨᱤᱧ ᱛᱤᱸᱜᱩ ᱟᱠᱟᱱ ᱛᱟᱦᱮᱸ ᱠᱟᱱᱟ᱾ ᱟᱪᱠᱟ ᱜᱮ ᱫᱚᱢᱮ ᱜᱳᱞᱢᱟᱞ ᱟᱨ ᱢᱤᱫᱴᱟᱝ ᱠᱩᱲᱤ ᱦᱚᱯᱚᱱᱟᱜ ᱠᱤᱠᱤᱭᱟᱹᱣ ᱤᱧ ᱟᱸᱡᱚᱢ ᱠᱮᱫᱟ᱾ ᱛᱟᱭᱚᱢ ᱥᱮᱫ ᱤᱧ ᱠᱚᱭᱚᱜ ᱠᱟᱛᱮ ᱧᱮᱞ ᱠᱮᱫᱮᱭᱟ, ᱢᱤᱫᱴᱟᱝ ᱟᱫᱷᱟ ᱵᱚᱭᱮᱥᱤ ᱟᱭᱳ ᱦᱚᱲ ᱠᱚ ᱞᱟᱜᱟ ᱟᱠᱟᱫᱮᱭᱟ ᱦᱟᱯᱟ ᱥᱟᱵ ᱠᱟᱛᱮ᱾ ᱰᱟᱹᱱ ᱟᱭᱳ ᱦᱚᱲ ᱫᱚ ᱫᱟᱭᱟ ᱜᱮᱭ ᱢᱮᱱᱫᱟ, "ᱦᱟᱭ ᱵᱟᱵᱟ ᱜᱳ, ᱜᱚᱡ ᱠᱤᱫᱤᱧᱟ ᱠᱚ ᱜᱳ, ᱵᱟᱧᱪᱟᱣᱤᱧ ᱯᱮ᱾" ᱟᱡ ᱛᱟᱭᱚᱢ ᱨᱮ ᱦᱟᱯᱟ ᱥᱟᱵ ᱠᱟᱛᱮ ᱡᱟᱦᱟᱸᱭ ᱠᱚ ᱞᱟᱜᱟᱣ ᱟᱠᱟᱫᱮᱭᱟ, ᱩᱱᱠᱩ ᱟᱭᱳ ᱦᱚᱲ ᱫᱚ ᱫᱟᱹᱲ ᱫᱟᱹᱲ ᱛᱮᱠᱚ ᱢᱮᱱᱟ, "ᱰᱟᱹᱱ, ᱰᱟᱹᱱ, ᱫᱟᱞᱮ ᱯᱮ, ᱫᱟᱞᱮ ᱯᱮ᱾" ᱟᱭᱳ ᱦᱚᱲ ᱫᱚ ᱫᱟᱹᱲᱟᱜ ᱛᱩᱞᱩᱡ ᱮ ᱢᱮᱱ ᱠᱮᱫᱟ, "ᱵᱟᱝ, ᱵᱟᱝ, ᱤᱧ ᱫᱚ ᱰᱟᱹᱱ ᱫᱩᱧ ᱵᱟᱝ ᱠᱟᱱᱟ, ᱟᱞᱚ ᱯᱮ ᱫᱟᱞᱤᱧᱟ, ᱟᱞᱚ ᱯᱮ ᱜᱚᱡᱤᱧᱟ᱾" ᱤᱧ ᱥᱩᱨ ᱛᱮ ᱩᱱᱤ ᱠᱩᱲᱤ ᱦᱚᱯᱚᱱᱮ ᱫᱟᱹᱲ ᱯᱟᱨᱚᱢ ᱮᱱᱟ᱾ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱮᱧ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾